ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟᱞᱤᱧ᱾ ᱟᱨ ᱥᱟᱶᱛᱮ ᱢᱮᱱᱟᱭᱟ, ᱧᱮᱞ ᱫᱟᱲᱮᱭᱟᱜ ᱠᱟᱱᱟ ᱯᱮ, ᱧᱮᱞ ᱞᱮᱭᱟ ᱯᱮ ᱢᱟᱲᱟᱝ ᱵᱷᱤᱰᱤᱭᱳ ᱨᱮᱜᱮ᱾ ᱟᱨ ᱦᱳᱭ, ᱱᱤᱭᱟᱹ ᱵᱟᱨ ᱫᱚ ᱡᱟᱹᱥᱛᱤ ᱫᱤᱱ ᱨᱮᱱᱟᱜ ᱪᱷᱩᱴᱤ ᱵᱟᱝ ᱛᱟᱦᱮᱸ ᱞᱮᱱᱟ᱾ ᱢᱟᱲᱟᱝ ᱫᱤᱱ ᱜᱮ ᱦᱮᱡ ᱞᱮᱱᱟᱞᱤᱧ ᱟᱨ ᱛᱮᱦᱮᱧ ᱜᱮ ᱨᱩᱣᱟᱹᱲ ᱦᱩᱭᱩᱜ ᱠᱟᱱ ᱛᱟᱹᱞᱤᱧᱟ᱾ ᱟᱨ ᱥᱳᱱᱟ ᱫᱚ ᱱᱚᱰᱮ ᱫᱩᱲᱩᱵ ᱫᱩᱲᱩᱵ ᱳᱞᱟ ᱵᱩᱠᱤᱝ ᱮᱫ ᱟᱭ, ᱟᱨ ᱥᱟᱶᱛᱮ ᱦᱟᱹᱱᱤ ᱦᱚᱸ ᱢᱮᱱᱟᱭᱟ, ᱩᱱᱤ ᱜᱤᱫᱽᱨᱟᱹᱴᱟᱜ ᱧᱮᱞᱮᱫ ᱟᱭ ᱪᱮᱫ ᱠᱚ ᱪᱤᱠᱟᱹ ᱵᱟᱲᱟᱭᱮᱫ ᱟᱭ᱾ ᱟᱨ ᱠᱟᱹᱴᱤᱡ ᱢᱚᱱᱮ ᱠᱚ ᱜᱚᱥᱟᱣ, ᱡᱟᱹᱥᱛᱤ ᱜᱷᱟᱹᱲᱤᱡ ᱵᱟᱝ ᱴᱟᱭᱤᱢ ᱮᱢ ᱫᱟᱲᱮ ᱞᱮᱭ᱾ ᱪᱮᱫ, ᱪᱮᱫ, ᱪᱮᱫ? ᱚ, ᱟᱪᱪᱷᱟ᱾ যদি আমরা এখানে দেখি, তাহলে এটা দেখা যাবে না, বুঝতে পেরেছো দাদা? তুমি যতই করো। ᱟᱨ ᱫᱟᱲᱮ ᱵᱟᱹᱪᱩᱜ᱾ ᱚ, ᱩᱱᱤᱭᱟᱜ ᱫᱟᱲᱮ ᱜᱮ ᱵᱟᱹᱱᱩᱜᱼᱟ᱾ ᱟᱨ ᱩᱱᱤ ᱞᱟᱹᱭ ᱜᱮᱭᱟᱭ, ᱩᱱᱤ ᱫᱚ ᱛᱤᱥ ᱦᱚᱸ ᱵᱟᱭ ᱞᱟᱸᱜᱟ ᱜᱮᱭᱟ, ᱩᱱᱤᱭᱟᱜ ᱫᱟᱲᱮ ᱥᱚᱫᱟ ᱵᱮᱲᱟ ᱛᱟᱦᱮᱱ ᱜᱮᱭᱟ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱫᱟᱲᱮ ᱠᱚ ᱪᱟᱵᱟ ᱟᱠᱟᱱᱟ᱾ ᱟᱨ ᱤᱧ ᱦᱚᱸ ᱧᱮᱞ ᱫᱟᱲᱮᱭᱟᱜ ᱠᱟᱱᱟ ᱯᱮ, ᱯᱩᱨᱟᱹ ᱢᱩᱥᱟᱹᱨ ᱨᱮᱱᱟᱜ ᱚᱵᱚᱥᱛᱟ ᱯᱩᱨᱟᱹ ᱥᱩᱡᱟᱱ ᱪᱟᱵᱟ ᱟᱠᱟᱱᱟ᱾ ᱟᱨ ᱱᱚᱣᱟ ᱠᱚ ᱧᱮᱞᱮᱫᱼᱟ ᱯᱮ ᱛᱚ, ᱪᱮᱫ ᱠᱚᱪᱚ ᱞᱟᱜᱟ ᱞᱮᱫᱼᱟ ᱠᱚ ᱩᱱ ᱦᱤᱞᱳᱜ, ᱚᱱᱟ ᱧᱮᱞ ᱠᱮᱜᱼᱟ ᱯᱮ ᱥᱮ ᱦᱮᱸᱫᱮ ᱦᱮᱸᱫᱮ ᱪᱮᱫ ᱠᱚ ᱞᱟᱜᱟ ᱞᱮᱜᱼᱟ ᱠᱚ, ᱚᱱᱟ ᱪᱮᱫ ᱛᱟᱦᱮᱸ ᱞᱮᱱᱟ ᱮᱠᱪᱩᱭᱮᱞᱤ? ᱚᱱᱟ ᱢᱟ ᱮᱠᱪᱩᱭᱮᱞᱤ ᱛᱟᱦᱮᱸ ᱞᱮᱱᱟ, ᱚᱱᱟ ᱪᱮᱫ ᱛᱟᱦᱮᱸ ᱞᱮᱱᱟ ᱥᱳᱱᱟ, ᱞᱟᱹᱭ ᱢᱮ? ᱚᱠᱟ? ᱚᱱᱟ ᱡᱮ ᱦᱮᱸᱫᱮ ᱦᱮᱸᱫᱮ ᱞᱟᱜᱟᱭᱮᱫ ᱛᱟᱦᱮᱸ ᱯᱮ ᱴᱩᱠᱩᱡ ᱨᱮ᱾ ᱚᱱᱟ ᱴᱩᱠᱩᱡ ᱨᱮ ᱦᱮᱸᱫᱮ ᱴᱩᱠᱩᱡ, ᱚᱱᱮ ᱡᱮ ᱞᱟᱛᱟᱨ ᱨᱮ ᱚᱱᱮ ᱡᱮ ᱯᱩᱨᱟᱹ ᱦᱮᱸᱫᱮ ᱛᱟᱦᱮᱸ ᱠᱚᱜ ᱜᱮᱭᱟ ᱯᱩᱨᱟᱹ ᱞᱟᱛᱟᱨ ᱯᱟᱥᱴᱟ, ᱚᱱᱟ ᱠᱚᱞᱚᱨ᱾ ᱦᱳᱭ, ᱛᱚ ᱵᱷᱟᱵᱤ ᱯᱮ, ᱚᱱᱟ ᱠᱚ ᱡᱤᱱᱤᱥ ᱢᱚᱥᱚᱨ ᱨᱮ ᱞᱟᱜᱟ ᱠᱟᱛᱮ ᱯᱩᱨᱟᱹ ᱢᱚᱥᱚᱨ ᱨᱮᱱᱟᱜ ᱯᱩᱨᱟᱹ ᱯᱤᱢᱯᱞᱥ ᱠᱚ ᱨᱟᱠᱟᱵ ᱟᱠᱟᱱᱟ, ᱯᱩᱨᱟᱹ ᱦᱮᱸᱫᱮ ᱪᱟᱵᱟ ᱠᱟᱱ ᱛᱤᱧᱟ᱾ ᱛᱤᱥ ᱨᱮ ᱱᱚᱣᱟ ᱴᱷᱤᱠᱚᱜᱼᱟ? ᱩᱯᱷ, ᱱᱚᱰᱮ ᱠᱷᱚᱱ ᱥᱮᱱ ᱯᱚᱨᱮ ᱟᱵᱟᱨ ᱟᱨ ᱢᱤᱫᱴᱟᱝ ᱵᱮᱥ ᱢᱤᱫᱴᱟᱝ ᱯᱷᱮᱢᱟᱥ ᱡᱟᱭᱜᱟ ᱥᱮᱱ ᱨᱮᱱᱟᱜ ᱢᱮᱱᱟᱜᱼᱟ᱾ ᱛᱚ ᱤᱧ ᱢᱟ ᱤᱧᱟᱹᱜ ᱢᱚᱥᱚᱨ ᱨᱮᱱᱟᱜ ᱚᱵᱚᱥᱛᱟ ᱧᱮᱞ ᱛᱮᱜᱮ᱾ ᱛᱚ ᱪᱚᱞᱚ, ᱡᱟᱹᱥᱛᱤ ᱵᱟᱝ ᱨᱚᱯᱚᱲ ᱠᱟᱛᱮ, ᱡᱟᱹᱥᱛᱤ ᱵᱟᱝ ᱵᱤᱞᱚᱢ ᱠᱟᱛᱮ, ᱩᱱᱤ ᱵᱩᱠᱤᱝ ᱮᱫᱟᱭ, ᱵᱩᱠᱤᱝ ᱦᱩᱭ ᱞᱮᱠᱷᱟᱱ ᱜᱮ ᱩᱰᱩᱠᱚᱜ ᱟᱹᱞᱤᱧ ᱱᱟᱦᱟᱜ᱾ ᱛᱚ ᱩᱰᱩᱠ ᱠᱟᱛᱮ ᱛᱟᱨᱯᱚᱨ ᱫᱮᱠᱷᱟᱭ ᱯᱮ ᱞᱤᱧ ᱱᱟᱦᱟᱜ᱾ ᱛᱚ ᱯᱷᱟᱭᱱᱟᱞᱤ ᱩᱰᱩᱠ ᱦᱩᱭᱱᱟᱞᱤᱧ ᱵᱟᱱᱟ ᱦᱚᱲ ᱛᱮᱜᱮ᱾ ᱢᱚᱱᱮ ᱠᱚ ᱵᱮᱥ ᱵᱟᱝᱟ, ᱛᱟᱣ ᱥᱮᱱ ᱦᱩᱭᱩᱜᱼᱟ᱾ ᱟᱨ ᱱᱩᱭ ᱜᱟᱹᱲᱤ ᱜᱤᱫᱽᱨᱟᱹ ᱤᱧ ᱥᱟᱞᱟᱜ ᱜᱮ ᱦᱤᱡᱩᱜ ᱠᱟᱱᱟ᱾ ᱟᱨ ᱤᱧ ᱦᱮᱡ ᱞᱮᱠᱷᱟᱱ ᱟᱹᱰᱤ ᱨᱟᱹᱥᱠᱟᱹ ᱵᱩᱡᱷᱟᱹᱣ ᱜᱮᱭᱟ, ᱛᱚ ᱥᱟᱨᱟᱠᱷᱚᱱ ᱤᱧ ᱴᱷᱮᱱ ᱜᱮ ᱛᱟᱦᱮᱱ ᱜᱮᱭᱟᱭ᱾ ᱟᱵᱟᱨ ᱤᱧ ᱪᱟᱞᱟᱜ ᱟᱹᱧ, ᱟᱫᱚ ᱟᱵᱟᱨ ᱵᱟᱭ ᱦᱤᱡᱩᱜᱼᱟᱭ, ᱛᱟᱞᱟ ᱛᱟᱞᱟ ᱨᱮ ᱦᱤᱡᱩᱜᱼᱟᱭ, ᱵᱟᱠᱷᱟᱱ ᱚᱲᱟᱜ ᱥᱮᱱᱚᱜ ᱟᱭ᱾ ᱟᱨ ᱡᱚᱠᱷᱚᱱ ᱤᱧ ᱛᱟᱦᱮᱱ ᱜᱤᱭᱟᱹᱧ ᱥᱮ, ᱛᱚᱠᱷᱚᱱ ᱥᱚᱫᱟ ᱵᱮᱲᱟ ᱛᱟᱦᱮᱱ ᱜᱮᱭᱟᱭ ᱟᱞᱮ ᱴᱷᱮᱱ ᱜᱮ᱾ ᱟᱨ ᱜᱟᱹᱰᱤ ᱦᱮᱡ ᱥᱮᱴᱮᱨ ᱟᱠᱟᱱᱟ᱾ ᱴᱟᱴᱟ᱾ না, আর আসবো না। তুমি তো পপি দিলে না। ᱯᱷᱟᱭᱱᱟᱞᱤ ᱟᱬᱜᱚ ᱦᱩᱭ ᱱᱟᱞᱤᱧ, ᱱᱤᱛᱚᱜ ᱥᱮᱱᱚᱜ ᱠᱟᱱᱟᱞᱤᱧ ᱱᱟᱦᱟᱜ ᱥᱴᱮᱥᱚᱱ ᱥᱮᱱ᱾ ᱱᱚᱣᱟ ᱫᱚ ᱟᱹᱰᱤ ᱥᱮᱬᱟ ᱥᱴᱮᱥᱚᱱ ᱠᱟᱱᱟ, ᱛᱚ ᱤᱧ ᱦᱚᱸ ᱴᱷᱤᱠ ᱢᱚᱛᱚ ᱵᱟᱝ ᱪᱤᱱᱦᱟᱹᱣ ᱜᱤᱭᱟᱹᱧ ᱵᱷᱤᱛᱨᱤ ᱨᱮ᱾ ᱤᱧ ᱦᱚᱸ ᱡᱩᱫᱤ ᱟᱲᱟᱜ ᱦᱚᱴᱚᱧᱟ ᱥᱮ, ᱤᱧ ᱦᱚᱸ ᱟᱫᱚᱜ ᱟᱹᱧ ᱦᱟᱸᱜ᱾ ᱟᱨ ᱱᱩᱭ ᱠᱤᱱᱛᱩ ᱵᱟᱦᱨᱮ ᱛᱟᱦᱮᱸ ᱠᱟᱛᱮ ᱦᱚᱸ ᱱᱩᱭ ᱠᱤᱱᱛᱩ ᱡᱚᱛᱚ ᱪᱤᱱᱦᱟᱹᱣ ᱜᱮᱭᱟ᱾ ᱦᱮᱸ? ᱵᱟᱲᱟᱭ ᱞᱤᱧ ᱥᱮ ᱢᱟᱲᱟᱝ ᱠᱷᱚᱱ ᱤᱧᱟᱹᱜ ᱱᱟᱹᱭᱦᱟᱹᱨ ᱱᱚᱰᱮ ᱦᱩᱭᱩᱜ ᱛᱤᱧᱟ᱾ ᱛᱚ ᱢᱟᱲᱟᱝ ᱠᱷᱚᱱ ᱯᱨᱮᱠᱴᱤᱥ ᱠᱟᱛᱮ ᱦᱮᱡ ᱞᱮᱱᱟᱹᱧ, ᱚᱠᱟᱨᱮ ᱟᱬᱜᱚᱱᱤᱧ, ᱚᱠᱟᱨᱮ ᱪᱟᱞᱟᱜ ᱤᱧ᱾ ᱢᱟᱱᱮ ᱦᱚᱞᱤ ᱨᱮ ᱛᱮᱦᱮᱧ ᱜᱟᱹᱰᱤ ᱠᱚ ᱵᱟᱝ ᱧᱟᱢᱚᱜᱼᱟ, ᱚᱱᱟ ᱠᱷᱟᱹᱛᱤᱨ ᱛᱮᱜᱮ ᱞᱚᱜᱚᱱ ᱜᱮ ᱦᱮᱡ ᱟᱠᱟᱱᱟᱞᱮ᱾ ᱵᱷᱤᱲ ᱜᱮᱭᱟ ᱱᱚᱛᱮ ᱨᱮ, ᱪᱮᱫ ᱢᱮᱞᱟ ᱯᱷᱮᱞᱟ ᱦᱩᱭᱩᱜ ᱜᱮᱭᱟ ᱥᱮ ᱪᱮᱫ, ᱚᱱᱟ ᱦᱚᱞᱤ ᱯᱩᱨᱟᱹ 10-12 ᱫᱤᱱ ᱯᱩᱨᱟᱹ ᱪᱟᱹᱞᱩᱜ ᱜᱮᱭᱟ ᱥᱮ ᱪᱮᱫ᱾ ᱛᱚ ᱪᱚᱞᱚ ᱥᱟᱶ ᱛᱮᱜᱮ ᱟᱜᱮ ᱪᱚᱞᱚ ᱪᱟᱞᱟᱣ ᱠᱟᱛᱮ ᱫᱩᱲᱩᱵ ᱟᱞᱮ, ᱛᱟᱨᱯᱚᱨᱮ ᱨᱚᱯᱚᱲ ᱠᱟᱱᱟᱞᱮ ᱱᱟᱦᱟᱜ᱾ ᱴᱨᱮᱱ ᱨᱮ ᱫᱩᱲᱩᱵ ᱦᱩᱭ ᱟᱠᱟᱱᱟᱞᱤᱧ᱾ ᱟᱨ ᱯᱮᱠᱤᱝ ᱠᱚ ᱡᱚᱛᱚ, ᱞᱳᱰᱤᱝ ᱠᱚ ᱡᱚᱛᱚ ᱵᱮᱜᱽ ᱯᱷᱮᱜᱽ ᱠᱚ ᱫᱚᱦᱚ ᱦᱩᱭ ᱟᱠᱟᱫ ᱞᱤᱧ᱾ ᱟᱨ ᱱᱤᱛᱚᱜ ᱪᱮᱫ ᱦᱚᱸ ᱵᱟᱝᱟ, ᱱᱤᱛᱚᱜ ᱴᱨᱮᱱ ᱨᱮᱱᱟᱜ ᱩᱫᱽᱜᱟᱹᱨ ᱫᱤᱱ ᱥᱮᱴᱮᱨ ᱮᱱᱟ ᱱᱤᱛᱚᱜ᱾ ᱦᱳᱭ᱾ ᱵᱟᱥ᱾ ᱩᱱᱤ ᱩᱫᱽᱜᱟᱹᱨ ᱫᱤᱱ, ᱩᱱᱤ ᱟᱢ ᱦᱟᱱᱟ ᱫᱷᱟᱨᱮ ᱫᱩᱲᱩᱵ ᱞᱟᱹᱭᱟᱢ ᱥᱮ, ᱦᱟᱱᱟ ᱫᱷᱟᱨᱮ ᱡᱟᱹᱥᱛᱤ ᱦᱚᱭ ᱵᱟᱡᱟᱜᱼᱟ᱾ ᱚᱱᱟ ᱜᱮᱛᱚ ᱵᱮᱥ ᱵᱩᱡᱷᱟᱹᱜ ᱜᱮᱭᱟ, ᱦᱚᱭ ᱯᱩᱨᱟᱹ ᱦᱤᱡᱩᱜᱼᱟ᱾ ᱦᱮᱸ, ᱩᱫᱽᱜᱟᱹᱨ ᱨᱮᱱᱟᱜ ᱵᱟᱭ ᱵᱩᱡᱷᱟᱹᱣ ᱠᱟᱜ᱾ ᱮᱠᱪᱩᱭᱮᱞᱤ ᱛᱮᱦᱮᱧᱟᱜ ᱥᱤᱴ ᱫᱚ ᱩᱞᱴᱟᱹ ᱧᱟᱢ ᱟᱠᱟᱫ ᱞᱤᱧ, ᱢᱟᱱᱮ ᱯᱟᱹᱪᱷᱞᱟᱹ ᱥᱮᱱ ᱪᱟᱞᱟᱜ ᱤᱧ᱾ ᱟᱨ ᱤᱧ ᱥᱚᱵ ᱥᱚᱢᱚᱭ ᱯᱨᱮᱯᱷᱟᱨ ᱜᱤᱭᱟᱹᱧ ᱡᱮᱢᱚᱱ ᱱᱚᱝᱠᱟ ᱵᱷᱟᱵᱮ ᱪᱟᱞᱟᱜ ᱢᱟ, ᱢᱟᱱᱮ ᱥᱤᱫᱷᱟ ᱢᱩᱸ ᱛᱟᱦᱮᱱ ᱢᱟ᱾ ᱟᱨ ᱚᱱᱟ ᱫᱚ ᱚᱞᱨᱮᱰᱤ ᱮᱰᱤᱴ ᱪᱷᱩᱴᱟᱹᱣ ᱠᱟᱱᱟ, ᱟᱹᱰᱤ ᱜᱟᱱ ᱵᱷᱤᱰᱤᱭᱳ ᱡᱚᱢᱟ ᱟᱠᱟᱱᱟ, ᱛᱚ ᱯᱷᱟᱴᱟᱯᱷᱟᱴ ᱮᱰᱤᱴ ᱦᱩᱭᱩᱜᱼᱟ᱾ ᱤᱧ ᱠᱤᱪᱷᱩ ᱮᱰᱤᱴᱟᱹᱧ, ᱩᱱᱤ ᱠᱤᱪᱷᱩ ᱮᱰᱤᱴᱟᱭ ᱱᱟ, ᱞᱚᱜᱚᱱ ᱞᱚᱜᱚᱱ ᱟᱯᱞᱳᱰ ᱦᱩᱭᱩᱜᱼᱟ, ᱵᱟᱝᱠᱷᱟᱱ ᱟᱯᱮ ᱢᱟ ᱛᱟᱺᱜᱤ ᱨᱮ ᱢᱮᱱᱟᱜ ᱯᱮᱭᱟ, ᱵᱟᱰᱟᱭ ᱜᱮ᱾ ᱛᱚ ᱪᱚᱞᱚ, ᱴᱨᱮᱱ ᱢᱟ ᱱᱤᱛᱚᱜ ᱜᱮ ᱟᱲᱟᱜᱟᱭ ᱱᱟᱦᱟᱜ, ᱟᱨ 4 ᱜᱷᱚᱱᱴᱟ ᱜᱟᱱ ᱞᱟᱜᱟᱜᱼᱟ ᱱᱟ, 4 ᱜᱷᱚᱱᱴᱟ ᱞᱟᱜᱟᱜᱼᱟ, ᱛᱟᱨᱯᱚᱨ ᱥᱮᱴᱮᱨᱚᱜ ᱟᱹᱞᱤᱧ ᱱᱟᱦᱟᱜ᱾ ᱯᱷᱟᱭᱱᱟᱞᱤ ᱱᱤᱛᱚᱜ ᱜᱮ ᱥᱮᱴᱮᱨ ᱮᱱᱟᱞᱤᱧ ᱵᱟᱱᱟ ᱦᱚᱲ ᱛᱮ ᱵᱟᱞᱮᱥᱚᱨ ᱛᱮ᱾ ᱟᱨ ᱥᱴᱮᱥᱚᱱ ᱠᱷᱚᱱ ᱟᱬᱜᱚ ᱠᱟᱛᱮ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟ ᱜᱟᱹᱰᱤ ᱟᱹᱜᱩ᱾ ᱜᱟᱹᱰᱤ ᱫᱚ ᱩᱰᱩᱠ ᱦᱚᱴᱚ ᱠᱟᱛᱮ ᱛᱤᱸᱜᱩ ᱦᱚᱴᱚ ᱠᱟᱫᱤᱧᱟᱭ, ᱯᱩᱭᱥᱟᱹ ᱠᱚᱨᱮᱱᱟᱜ ᱦᱤᱥᱟᱹᱵ ᱯᱚᱛᱨᱚ ᱠᱚ ᱵᱩᱡᱷᱟᱹᱜᱼᱟᱭ᱾ ᱟᱨ ᱱᱤᱛᱚᱜ ᱫᱚ 5ᱴᱟ ᱜᱟᱱ ᱵᱟᱡᱟᱜ ᱠᱟᱱᱟ ᱱᱟᱦᱟᱜ, ᱛᱚ ᱫᱮᱠᱷᱤ ᱪᱮᱫ ᱠᱚ ᱡᱚᱢᱟᱜ ᱠᱚ ᱠᱤᱨᱤᱧ ᱟᱹᱞᱤᱧ, ᱡᱟᱦᱟᱱᱟᱜ ᱡᱚᱢᱟᱜ ᱠᱚ ᱠᱤᱨᱤᱧ ᱠᱟᱛᱮ ᱤᱫᱤ ᱦᱩᱭᱩᱜᱼᱟ ᱱᱟᱦᱟᱜ᱾ ᱟᱨ ᱴᱨᱮᱱ ᱨᱮ ᱵᱟᱹᱞᱤᱧ ᱵᱷᱤᱰᱤᱭᱳ ᱞᱮᱫᱟ ᱞᱤᱧ ᱮᱭ ᱠᱟᱨᱚᱱ ᱛᱮ, ᱠᱟᱨᱚᱱ ᱥᱮᱢ ᱥᱮᱫ ᱟᱨ ᱫᱮᱠᱷᱟ ᱯᱮᱭᱟᱞᱤᱧ, ᱥᱮᱢ ᱜᱮ ᱨᱮᱜᱩᱞᱟᱨ ᱥᱮᱱᱚᱜ ᱠᱟᱱᱟᱞᱤᱧ, ᱦᱤᱡᱩᱜ ᱠᱟᱱᱟᱞᱤᱧ᱾ ᱟᱨ ᱤᱧ ᱦᱚᱸ ᱟᱹᱰᱤ ᱞᱟᱸᱜᱟ ᱛᱟᱦᱮᱸ ᱞᱮᱱᱟᱹᱧ ᱥᱮ ᱵᱟᱨ ᱫᱤᱱ ᱠᱷᱚᱱ, ᱛᱚ ᱠᱟᱹᱴᱤᱡ ᱪᱩᱞᱩᱝ ᱚᱱᱟ ᱦᱚᱭ ᱡᱮ ᱧᱟᱢ ᱠᱮᱫ ᱤᱧ ᱡᱟᱱᱟᱞᱟ ᱫᱷᱟᱨᱮ ᱨᱮᱱᱟᱜ, ᱛᱚ ᱤᱧ ᱦᱚᱸ ᱡᱟᱹᱯᱤᱫ ᱜᱚᱫ ᱠᱮᱫᱟᱹᱧ᱾ ᱟᱨ ᱥᱳᱱᱟ ᱫᱚ ᱫᱩᱲᱩᱵ ᱫᱩᱲᱩᱵ ᱵᱟᱨᱭᱟ ᱯᱮᱭᱟ ᱵᱷᱤᱰᱤᱭᱳ ᱮᱰᱤᱴ ᱮᱫ ᱛᱟᱦᱮᱱᱟᱭ, ᱛᱟᱨᱯᱚᱨ ᱟᱡᱟᱜ ᱪᱮᱫ ᱠᱚ ᱢᱩᱵᱷᱤ ᱠᱚ ᱧᱮᱞᱮᱫ ᱛᱟᱦᱮᱱᱟᱭ, ᱛᱚ ᱚᱱᱟ ᱠᱷᱟᱹᱛᱤᱨ ᱛᱮ ᱵᱷᱤᱰᱤᱭᱳ ᱟᱨ ᱵᱟᱹᱞᱤᱧ ᱠᱚᱨᱟᱣ ᱫᱟᱲᱮ ᱠᱟᱜᱼᱟ ᱞᱤᱧ᱾ ᱥᱮᱴᱮᱨ ᱟᱠᱟᱱᱟ᱾ ᱛᱤᱱᱟᱹᱜ? ᱱᱚᱰᱮ ᱦᱚᱸ ᱤᱭᱟᱹ ᱚᱰᱚᱠᱚᱜ ᱠᱟᱱᱟ ᱨᱮ ᱵᱤᱞ᱾ ᱚ ᱦᱚ᱾ ᱢᱟᱲᱟᱝ ᱫᱚ ᱢᱟᱱᱩᱣᱟᱞᱤ ᱛᱟᱦᱮᱸ ᱞᱮᱱᱟ᱾ ᱦᱮᱸ᱾ ᱛᱚ ᱱᱚᱝᱠᱟ ᱢᱟᱱᱩᱣᱟᱞᱤ ᱦᱤᱥᱟᱹᱵ ᱞᱮᱠᱷᱟᱱ ᱫᱚ ᱩᱱᱠᱩ 20 ᱴᱟᱠᱟ, 80 ᱴᱟᱠᱟ ᱦᱟᱛᱟᱣ ᱜᱮᱭᱟ ᱠᱚ 4 ᱫᱤᱱ ᱞᱟᱹᱜᱤᱫ᱾ ᱩᱱᱠᱩ ᱫᱚ ᱯᱩᱨᱟᱹ ᱰᱟᱭᱨᱮᱠᱴ ᱟᱣᱟᱨ ᱦᱤᱥᱟᱹᱵ ᱠᱮᱜᱼᱟ ᱠᱚ᱾ ᱟᱪᱪᱷᱟ, ᱟᱪᱪᱷᱟ᱾ 5 ᱫᱤᱱ ᱛᱟᱦᱮᱸ ᱞᱮᱱᱟᱞᱤᱧ, ᱛᱚ 5 ᱫᱤᱱ ᱨᱮᱱᱟᱜ ᱦᱩᱭ ᱠᱟᱱᱟ ᱱᱩᱱᱟᱹᱜ ᱜᱟᱱ᱾ ᱴᱷᱤᱠ ᱜᱮᱭᱟ, ᱪᱚᱞᱚ᱾ ᱦᱮᱸ᱾ ᱥᱮᱯᱴᱤ ᱛᱚ ᱛᱟᱦᱮᱸ ᱞᱮᱱᱟ᱾ ᱥᱟᱹᱜᱩᱱ ᱥᱤᱸᱜᱟᱹᱲ ᱟᱨ ᱢᱤᱫ ᱡᱮᱠᱷᱟ ᱥᱟᱱᱟᱢ ᱠᱚᱜᱮ᱾ ᱟᱨ ᱦᱮᱱᱟᱝ ᱢᱟ ᱧᱮᱞ ᱞᱮᱜᱼᱟ ᱯᱮ, ᱴᱨᱮᱱ ᱨᱮᱜᱮ ᱛᱟᱦᱮᱸ ᱞᱮᱱᱟᱞᱤᱧ᱾ ᱴᱨᱮᱱ ᱟᱲᱟᱜ ᱯᱚᱨᱮ ᱟᱨ ᱪᱮᱫ ᱫᱮᱠᱷᱟᱭᱟᱞᱤᱧ, ᱟᱹᱞᱤᱧ ᱫᱚ ᱯᱩᱨᱟᱹ ᱠᱮᱢᱮᱨᱟ ᱠᱚ ᱡᱷᱚᱛᱚ ᱥᱟᱢᱴᱟ ᱠᱟᱛᱮ ᱡᱷᱚᱛᱚ ᱵᱮᱜᱽ ᱵᱷᱤᱛᱨᱤ ᱨᱮ ᱥᱟᱢᱵᱟ ᱫᱚᱦᱚ ᱠᱮᱜᱼᱟ ᱞᱤᱧ᱾ ᱵᱮᱥ ᱵᱟᱝ ᱵᱩᱡᱷᱟᱹᱜ ᱛᱟᱦᱮᱱᱤᱧ, ᱛᱚ ᱚᱱᱟ ᱠᱷᱟᱹᱛᱤᱨ ᱛᱮ ᱵᱷᱤᱰᱤᱭᱳ ᱨᱮᱱᱟᱜ ᱚᱠᱛᱚ ᱜᱮ ᱵᱟᱹᱞᱤᱧ ᱧᱟᱢ ᱟᱠᱟᱫᱼᱟ᱾ ᱟᱹᱞᱤᱧ ᱫᱚ 5ᱴᱟ ᱥᱚᱢᱚᱭ ᱥᱮᱴᱮᱨ ᱞᱮᱱ ᱛᱟᱦᱮᱱᱟᱞᱤᱧ, ᱟᱫᱚ ᱦᱮᱡ ᱵᱟᱲᱟ ᱠᱟᱛᱮ ᱪᱮᱫ ᱦᱚᱸ ᱵᱟᱹᱞᱤᱧ ᱡᱚᱢ ᱞᱮᱜᱼᱟ ᱞᱤᱧ᱾ ᱚᱱᱠᱟ ᱜᱮ ᱛᱟᱦᱮᱸ ᱞᱮᱱᱟᱞᱤᱧ, ᱛᱟᱦᱮᱸ ᱞᱮᱱᱟᱞᱤᱧ᱾ ᱛᱚ ᱥᱳᱱᱟ ᱞᱟᱹᱭ ᱠᱮᱜᱼᱟ ᱡᱮ ᱛᱮᱦᱮᱧ ᱫᱚ ᱠᱟᱹᱴᱤᱡ ᱵᱟᱦᱟᱨ ᱠᱷᱚᱱ ᱵᱮᱥᱟᱜ ᱟᱹᱜᱩᱭᱟᱭ, ᱚᱱᱟ ᱠᱷᱟᱹᱛᱤᱨ ᱥᱳᱱᱟ ᱫᱚ ᱠᱟᱹᱴᱤᱡ ᱪᱩᱞᱩᱝ ᱪᱟᱞᱟᱣ ᱟᱠᱟᱱᱟ ᱵᱮᱥᱟᱜ ᱡᱚᱢ ᱟᱹᱜᱩ᱾ ᱱᱤᱛᱚᱜ ᱫᱚ ᱵᱟᱡᱟᱜ ᱠᱟᱱᱟ 8ᱴᱟ᱾ ᱟᱨ ᱫᱮᱠᱷᱤ ᱪᱮᱫ ᱟᱹᱜᱩ ᱪᱟᱞᱟᱣ ᱟᱠᱟᱱᱟᱭ᱾ ᱤᱧ ᱢᱮᱛᱟ ᱠᱟᱫᱤᱧ ᱨᱤᱪ ᱨᱤᱪ ᱪᱮᱫ ᱦᱚᱸ ᱟᱞᱚᱢ ᱟᱹᱜᱩᱭᱟᱢ, ᱮᱠᱫᱚᱢ ᱦᱟᱞᱠᱟ ᱯᱷᱩᱞᱠᱟ ᱟᱹᱜᱩᱭᱟᱢ᱾ ᱟᱨ 5ᱴᱟ ᱨᱮ ᱥᱮᱴᱮᱨ ᱠᱟᱱᱟᱞᱤᱧ᱾ ᱛᱚ ᱦᱮᱡ ᱯᱚᱨᱮ ᱢᱟ ᱪᱮᱫ ᱦᱚᱸ ᱚᱱᱠᱟ ᱠᱟᱹᱢᱤ ᱵᱟᱝ ᱛᱟᱦᱮᱸ ᱞᱮᱱᱟ, ᱴᱟᱭᱟᱨᱰ ᱜᱮ ᱛᱟᱦᱮᱸ ᱞᱮᱱᱟ᱾ ᱚᱱᱟ ᱵᱷᱤᱛᱤᱨ ᱨᱮᱜᱮ ᱤᱧ ᱠᱟᱹᱴᱤᱡ ᱪᱩᱞᱩᱝ ᱤᱧᱟᱹᱜ ᱠᱮᱨᱟᱢᱚᱛᱤ ᱠᱚ ᱠᱚᱨᱟᱣ ᱠᱟᱹᱧ᱾ ᱡᱟᱹᱥᱛᱤ ᱜᱷᱟᱹᱲᱤᱡ ᱵᱟᱝ ᱫᱚᱦᱚ ᱞᱮᱭᱟᱹᱧ ᱱᱚᱣᱟ, ᱵᱮᱱᱟᱣ ᱫᱚ ᱵᱮᱱᱟᱣ ᱠᱟᱹᱧ᱾ ᱱᱚᱣᱟ ᱫᱚ ᱢᱟᱱᱮ ᱠᱤ 10 ᱢᱤᱱᱤᱴ ᱦᱚᱸ ᱵᱟᱝ ᱫᱚᱦᱚ ᱠᱟᱹᱧ, ᱞᱟᱜᱟ ᱠᱟᱹᱧ, ᱩᱴᱷᱟᱹᱣ ᱠᱟᱹᱧ᱾ ᱟᱨ ᱱᱚᱣᱟ ᱫᱚ ᱥᱮ ᱟᱨᱟᱜ ᱠᱟᱞᱟᱨ ᱵᱟᱞᱟ, ᱛᱚ ᱢᱟᱱᱮ ᱥᱚᱸᱜᱮ ᱥᱚᱸᱜᱮ ᱜᱮ ᱦᱩᱭᱩᱜ ᱜᱮᱭᱟ᱾ ᱟᱨ ᱦᱳᱭ, ᱟᱹᱞᱤᱧ ᱞᱚᱜᱚᱱ ᱞᱚᱜᱚᱱ ᱦᱮᱡ ᱨᱮᱱᱟᱜ ᱟᱨᱦᱚᱸ ᱨᱤᱡᱚᱱ ᱢᱮᱱᱟᱜᱼᱟ, ᱠᱟᱨᱚᱱ ᱮᱠᱪᱩᱭᱮᱞᱤ ᱢᱟᱱᱮ ᱦᱟᱸᱰᱮ ᱡᱮ ᱢᱟᱢᱳ ᱚᱲᱟᱜ ᱥᱮᱱ ᱞᱮᱱ ᱛᱟᱦᱮᱱᱟᱞᱤᱧ, ᱢᱟᱢᱳ ᱚᱲᱟᱜ ᱨᱮ ᱵᱟᱦᱟ ᱢᱟ ᱧᱮᱞ ᱠᱮᱭᱟ ᱯᱮ, ᱟᱨ ᱢᱟᱥᱤ ᱚᱲᱟᱜ ᱨᱮᱦᱚᱸ ᱛᱟᱦᱮᱸ ᱞᱮᱱᱟ᱾ ᱢᱟᱥᱤ ᱛᱟᱠᱚ ᱦᱚᱦᱚ ᱫᱚ ᱦᱚᱦᱚᱭᱮᱫ ᱛᱟᱦᱮᱸᱫ ᱠᱚ, ᱚᱸᱰᱮ ᱦᱚᱸ ᱵᱟᱦᱟ ᱠᱚ ᱛᱟᱦᱮᱸ ᱞᱮᱱᱟ, ᱯᱨᱳᱜᱨᱟᱢ ᱠᱚ ᱛᱟᱦᱮᱸ ᱞᱮᱱᱟ, ᱢᱮᱱᱠᱷᱟᱱ ᱟᱹᱞᱤᱧᱟᱜ ᱪᱷᱩᱴᱤ ᱮᱠᱫᱚᱢ ᱵᱟᱝ ᱛᱟᱦᱮᱸ ᱞᱮᱱᱟ᱾ ᱟᱨ ᱥᱟᱶᱛᱮ ᱟᱨ ᱢᱤᱫᱴᱟᱝ ᱯᱞᱮᱱ ᱛᱟᱦᱮᱸ ᱞᱮᱱᱟ, ᱚᱱᱟ ᱢᱟ ᱚᱱᱟ ᱠᱷᱟᱹᱛᱤᱨ ᱜᱮ ᱦᱮᱡ ᱦᱩᱭᱱᱟ᱾ ᱟᱨ ᱚᱱᱟ ᱫᱚ ᱦᱩᱭᱩᱜ ᱠᱟᱱᱟ ᱰᱩᱠᱲᱟ ᱵᱟᱦᱟ, ᱵᱟᱰᱟᱭ ᱜᱮᱭᱟ ᱯᱮ ᱦᱤᱡᱩᱜ ᱠᱟᱱᱟ ᱱᱟᱦᱟᱜ ᱰᱩᱠᱲᱟ ᱵᱟᱦᱟ᱾ ᱛᱚ ᱚᱱᱟ ᱠᱷᱟᱹᱛᱤᱨ ᱛᱮ ᱞᱚᱜᱚᱱ ᱞᱚᱜᱚᱱ ᱦᱮᱡ ᱱᱟᱞᱤᱧ᱾ ᱟᱨ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱦᱟᱜ ᱰᱩᱠᱲᱟ ᱵᱟᱦᱟ ᱨᱮᱱᱟᱜ ᱵᱷᱤᱰᱤᱭᱳ᱾ ᱟᱨ ᱱᱚᱣᱟ ᱵᱷᱤᱛᱤᱨ ᱨᱮ ᱵᱷᱤᱰᱤᱭᱳ ᱤᱧ ᱥᱮ ᱵᱟᱝᱟ ᱵᱟᱝ ᱵᱟᱰᱟᱭᱤᱧ, ᱱᱤᱛᱚᱜ ᱮᱠᱫᱚᱢ ᱯᱩᱨᱟᱹ ᱡᱚᱢᱟᱞᱤᱧ ᱟᱨ ᱡᱟᱹᱯᱤᱫᱟᱞᱤᱧ᱾ ᱥᱳᱱᱟ ᱛᱤᱨᱮ ᱦᱤᱡᱩᱜ ᱠᱟᱱᱟ ᱵᱟᱝ ᱵᱟᱰᱟᱭᱤᱧ, ᱫᱮᱠᱷᱤ ᱯᱷᱳᱱ ᱦᱩᱭᱩᱜᱼᱟ᱾ ᱟᱨ ᱪᱚᱞᱚ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ? ᱪᱮᱫ ᱦᱚᱸ ᱚᱱᱠᱟ ᱵᱟᱝ ᱛᱟᱦᱮᱸ ᱞᱮᱱᱟ, ᱱᱚᱝᱠᱟ ᱜᱮ ᱰᱮᱞᱤ ᱞᱟᱭᱤᱯᱷ ᱨᱮᱱᱟᱜ ᱡᱟ ᱠᱚᱨᱟᱣᱮᱫᱼᱟ ᱞᱤᱧ ᱚᱱᱟ ᱜᱮ ᱫᱮᱠᱷᱟ ᱠᱮᱫ ᱯᱮᱭᱟᱞᱤᱧ, ᱚᱱᱠᱟ ᱠᱷᱟᱥ ᱵᱟᱝ ᱛᱟᱦᱮᱸ ᱞᱮᱱᱟ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱚᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ᱾ ᱟᱨ ᱞᱟᱹᱭ ᱯᱮ ᱪᱮᱠᱟ ᱦᱩᱭ ᱠᱟᱱᱟ᱾ ᱱᱚᱰᱮ ᱵᱮᱱᱟᱣ ᱠᱟᱹᱧ ᱟᱨ ᱱᱚᱣᱟ ᱫᱷᱟᱨᱮ ᱫᱚ ᱥᱤᱢᱯᱚᱞ ᱜᱮ ᱵᱮᱱᱟᱣ ᱠᱟᱹᱧ, ᱟᱨ ᱥᱟᱶᱛᱮ ᱱᱚᱣᱟ ᱫᱷᱟᱨᱮ ᱦᱚᱸ ᱵᱮᱱᱟᱣ ᱠᱟᱹᱧ, ᱱᱚᱣᱟ ᱫᱚ ᱵᱟᱝ ᱧᱮᱞᱚᱜ ᱠᱟᱱᱟ, ᱟᱨ ᱱᱚᱣᱟ ᱫᱷᱟᱨᱮ ᱥᱤᱢᱯᱚᱞ᱾ ᱛᱚ ᱢᱟ ᱛᱚᱵᱮ ᱴᱟᱴᱟ, ᱵᱟᱭ ᱵᱟᱭ᱾